ᱵᱟᱥ, ᱵᱟᱥ, ᱤᱱᱟᱹᱜ ᱜᱮ, ᱟᱨᱦᱚᱸ ᱠᱟᱹᱢᱤ ᱢᱮᱱᱟᱜᱼᱟ᱾ ᱛᱚ ᱦᱟᱭ ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱛᱮᱦᱮᱧ ᱫᱚ ᱱᱟᱦᱟᱜ ᱟᱹᱰᱤ ᱥᱟᱺᱜᱤᱧ ᱫᱤᱥᱚᱢ ᱞᱮ ᱦᱮᱡ ᱟᱠᱟᱱᱟ, ᱢᱮᱱ ᱫᱚ ᱱᱟᱦᱟᱜ ᱡᱷᱟᱲᱠᱷᱚᱸᱰ ᱴᱩ ᱳᱰᱤᱥᱟ ᱱᱟᱦᱟᱜ᱾ ᱟᱨ ᱳᱰᱤᱥᱟ ᱢᱮᱱ ᱫᱚ ᱱᱟᱦᱟᱜ ᱱᱚᱣᱟ ᱵᱤᱡᱮᱛᱟᱲᱟ ᱵᱞᱚᱠ ᱥᱮᱫᱟᱜ ᱢᱤᱫᱴᱤᱡ ᱟᱹᱛᱩ ᱱᱟᱦᱟᱜ, ᱢᱮᱱ ᱫᱚ ᱱᱟᱦᱟᱜ ᱠᱷᱤᱡᱽᱨᱤ ᱥᱮ ᱠᱷᱤᱡᱽᱨᱤ ᱜᱮ ᱱᱟᱦᱟᱜ ᱢᱮᱱ ᱫᱚ ᱴᱚᱞᱟ ᱱᱟᱦᱟᱜ ᱠᱟᱹᱦᱩᱵᱮᱲᱟ ᱱᱟᱦᱟᱜ᱾ ᱟᱨ ᱚᱱᱟ ᱟᱹᱛᱩ ᱜᱮ ᱱᱟᱦᱟᱜ ᱵᱚ ᱦᱮᱡ ᱥᱮᱴᱮᱨ ᱟᱠᱟᱱᱟ᱾ ᱟᱨ ᱢᱮᱱ ᱫᱚ ᱱᱟᱦᱟᱜ ᱛᱮᱦᱮᱧᱟᱜ ᱵᱷᱤᱰᱤᱭᱳ ᱵᱮᱱᱟᱣ ᱨᱮᱭᱟᱜ ᱢᱮᱱ ᱨᱤᱡᱚᱱ ᱫᱚ ᱦᱩᱭᱩᱜ ᱠᱟᱱᱟ ᱱᱟᱦᱟᱜ ᱢᱤᱫᱴᱤᱡ ᱱᱟᱦᱟᱜ, ᱢᱟᱱᱮ ᱱᱚᱰᱮ ᱠᱷᱚᱱ ᱱᱟᱦᱟᱜ ᱵᱟᱯᱞᱟ ᱦᱤᱥᱟᱹᱵ ᱫᱚ, ᱦᱳᱭ, ᱵᱟᱯᱞᱟ ᱦᱤᱥᱟᱹᱵ ᱜᱮ ᱱᱟᱦᱟᱜ ᱵᱚ ᱦᱮᱡ ᱟᱠᱟᱱᱟ᱾ ᱢᱮᱱ ᱫᱚ ᱱᱟᱦᱟᱜ ᱵᱟᱹᱦᱩ ᱤᱫᱤ ᱱᱟᱦᱟᱜ ᱵᱚ ᱦᱮᱡ ᱟᱠᱟᱱᱟ ᱱᱟᱦᱟᱜ᱾ ᱟᱨ ᱚᱱᱟ ᱦᱤᱥᱟᱹᱵ ᱜᱮ ᱱᱟᱦᱟᱜ ᱟᱵᱚᱨᱮᱱ ᱠᱚᱲᱟ ᱠᱚ ᱦᱟᱱᱛᱮ ᱨᱮ ᱯᱩᱨᱟᱹ ᱠᱚ ᱢᱮᱱᱟᱜ ᱠᱚᱣᱟ, ᱫᱩᱲᱩᱵ ᱵᱟᱲᱟ ᱟᱠᱟᱱᱟ ᱠᱚ ᱱᱟᱦᱟᱜ᱾ ᱟᱨ ᱢᱚᱴᱚᱨ ᱥᱟᱭᱠᱮᱞ ᱛᱮᱜᱮ ᱱᱟᱦᱟᱜ ᱵᱚ ᱦᱮᱡ ᱟᱠᱟᱱᱟ ᱱᱟᱦᱟᱜ᱾ ᱟᱨ ᱚᱱᱠᱟ ᱥᱮᱬᱟ ᱜᱟᱹᱰᱤ ᱠᱚᱫᱚ ᱵᱟᱝᱟ, ᱢᱚᱴᱚᱨ ᱥᱟᱭᱠᱮᱞ ᱛᱮᱜᱮ ᱱᱟᱦᱟᱜ ᱵᱚ ᱦᱮᱡ ᱟᱠᱟᱱᱟ᱾ ᱟᱨ ᱚᱱᱟᱜᱮ ᱱᱚᱣᱟ ᱟᱹᱛᱩ ᱢᱩᱪᱟᱹᱫ ᱥᱮᱫ ᱵᱚ ᱦᱮᱡ ᱟᱠᱟᱱᱟ, ᱢᱮᱱᱫᱚ ᱱᱟᱦᱟᱜ ᱪᱟᱸᱫᱚ ᱦᱟᱹᱥᱩᱨ ᱯᱟᱥᱴᱟ ᱱᱟᱦᱟᱜ᱾ ᱟᱨ ᱚᱲᱟᱜ ᱫᱚ ᱱᱟᱦᱟᱜ ᱟᱹᱣᱨᱤ ᱵᱚ ᱵᱚᱞᱚᱱᱟ ᱱᱟᱦᱟᱜ᱾ ᱟᱨ ᱱᱤᱛᱚᱜ ᱱᱟᱦᱟᱜ ᱠᱟᱹᱡ ᱠᱟᱹᱡ ᱛᱮ ᱚᱲᱟᱜ ᱥᱮᱫ ᱱᱟᱦᱟᱜ ᱵᱚ ᱵᱚᱞᱚᱱ ᱞᱟᱹᱜᱤᱫ ᱱᱟᱦᱟᱜ᱾ ᱟᱨ ᱫᱮᱞᱟ ᱟᱵᱚᱨᱮᱱ ᱠᱚᱲᱟ ᱵᱚ ᱧᱮᱞ ᱧᱚᱜ ᱞᱮᱠᱚ ᱜᱮ ᱚᱠᱚᱭ ᱠᱚ ᱢᱮᱱᱟᱜ ᱠᱚᱣᱟ ᱱᱟᱦᱟᱜ ᱱᱚᱰᱮ᱾ ᱱᱩᱠᱤᱱ ᱵᱟᱨᱭᱟ ᱜᱚᱢᱠᱮ ᱢᱮᱱᱟᱜ ᱠᱤᱱᱟ, ᱱᱚᱛᱮ ᱧᱮᱞ ᱠᱚᱭᱚᱜ ᱧᱚᱜ ᱵᱤᱱ᱾ ᱦᱳᱭ, ᱱᱩᱠᱤᱱ, ᱱᱩᱭ ᱢᱤᱫᱴᱤᱡ ᱵᱚᱭᱦᱟ ᱢᱮᱱᱟᱭᱟ ᱟᱨ ᱦᱟᱸᱰᱮ ᱛᱮᱧᱟᱝ ᱢᱮᱱᱟᱭᱟ᱾ ᱱᱟᱹᱭ ᱱᱟᱛᱮ ᱨᱮ ᱢᱤᱫᱴᱤᱡ ᱢᱮᱱᱟᱭᱟ ᱛᱟᱞᱮ, ᱜᱩᱪᱩ ᱫᱟᱫᱟ ᱢᱮᱱᱟᱭᱟ, ᱩᱱᱤ ᱟᱹᱰᱤ ᱵᱤᱡᱤ ᱨᱮ ᱢᱮᱱᱟᱭᱟ, ᱠᱟᱹᱡ ᱫᱩᱲᱩᱵ ᱧᱚᱜ ᱠᱟᱱᱟᱭ᱾ ᱟᱨ ᱱᱟᱛᱮ ᱨᱮ ᱢᱮᱱᱟᱜ ᱠᱚᱣᱟ ᱛᱟᱞᱮ ᱠᱚᱲᱟ ᱠᱚ, ᱮᱠᱷᱮᱱ ᱰᱟᱺᱜᱩᱣᱟᱹ ᱠᱚᱲᱟ ᱠᱚ᱾ ᱟᱨ ᱟᱨᱦᱚᱸ ᱠᱤᱪᱷᱩ ᱦᱟᱱᱛᱮ ᱨᱮ ᱢᱮᱱᱟᱜ ᱠᱚᱣᱟ, ᱚᱱᱟ ᱪᱷᱚᱠᱚ ᱥᱮᱫ ᱨᱮ, ᱚᱱᱛᱮ ᱨᱮᱵᱚ ᱧᱮᱞ ᱧᱚᱜ ᱞᱮᱠᱚ ᱜᱮ᱾ ᱥᱤᱛᱩᱝ ᱟᱠᱟᱫ ᱟᱹᱰᱤ ᱠᱚᱲᱟ ᱱᱟᱦᱟᱜ, ᱱᱚᱜᱼᱚᱭ ᱱᱚᱝᱠᱟ ᱯᱮ ᱧᱮᱞ ᱫᱟᱲᱮᱭᱟᱜ ᱠᱟᱱᱟ, ᱯᱩᱨᱟᱹ ᱛᱮᱨᱫᱮᱡ ᱟᱠᱟᱫ, ᱢᱟᱱᱮ ᱥᱤᱛᱩᱝ᱾ ᱟᱨ ᱱᱚᱰᱮ ᱫᱚ ᱟᱦᱟᱨ ᱱᱟᱦᱟᱜ ᱢᱮᱱᱟᱜᱼᱟ ᱟᱹᱛᱩ ᱵᱟᱦᱮᱨ ᱨᱮᱜᱮ ᱱᱟᱦᱟᱜ᱾ ᱟᱨ ᱱᱚᱛᱮ ᱨᱮ ᱠᱚᱲᱟ ᱠᱚᱵᱚᱱ ᱧᱮᱞ ᱧᱚᱜ ᱞᱮᱠᱚ ᱜᱮ᱾ ᱟᱨ ᱱᱟᱦᱟᱜ ᱱᱚᱰᱮ ᱢᱮᱱᱟᱜ ᱠᱚᱣᱟ, ᱱᱩᱠᱩ ᱱᱚᱛᱮ ᱨᱮᱠᱚ ᱵᱮᱥᱛᱚ ᱟᱠᱟᱱᱟ ᱛᱟᱵᱚᱱ ᱦᱟᱸᱜ᱾ ᱠᱤᱪᱷᱩ ᱜᱟᱱ ᱫᱚ ᱢᱟᱱᱮ ᱢᱳᱵᱟᱭᱤᱞ ᱵᱤᱡᱤ ᱨᱮ ᱢᱮᱱᱟᱜ ᱠᱚᱣᱟ, ᱟᱨ ᱠᱤᱪᱷᱩ ᱱᱟᱛᱮ ᱨᱮ ᱢᱮᱱᱟᱜ ᱠᱚᱣᱟ, ᱥᱩᱨ ᱫᱷᱟᱨᱟ ᱠᱷᱚᱱ ᱵᱚᱱ ᱧᱮᱞ ᱧᱚᱜ ᱠᱚᱣᱟ᱾ ᱠᱟᱠᱟ, ᱪᱮᱫ ᱞᱮᱠᱟ? ᱟᱹᱰᱤ ᱫᱟᱭᱟ ᱜᱮᱢ ᱫᱩᱲᱩᱵ ᱮᱱ ᱫᱚ᱾ ᱦᱳᱭ, ᱧᱩᱨ ᱮᱢᱟᱱᱚᱜᱼᱟ ᱱᱚᱰᱮ ᱫᱚ᱾ ᱪᱮᱫ ᱩᱭᱦᱟᱹᱨ ᱛᱮ? ᱠᱩᱢᱩᱴᱤ ᱦᱩᱭᱩᱜ ᱠᱟᱱᱟ᱾ ᱱᱚᱛᱮ ᱨᱮ ᱱᱩᱠᱩ ᱠᱚ ᱠᱚᱲᱟ ᱠᱚ ᱛᱟᱵᱚᱱ ᱧᱮᱞ ᱧᱚᱜ ᱠᱚᱢᱟ᱾ ᱢᱟ᱾ A number ᱪᱮ B number ᱪᱮ C number, ᱚᱠᱟ ᱱᱚᱢᱵᱚᱨ ᱯᱷᱚᱞᱳ ᱦᱩᱭᱩᱜᱼᱟ? ᱦᱳᱭ᱾ ᱢᱟᱥᱮ, ᱚᱱᱟ ᱡᱮᱠᱷᱟ ᱠᱩᱢᱩᱴᱤ ᱦᱩᱭᱩᱜ ᱠᱟᱱᱟ᱾ ᱦᱳᱭ᱾ ᱢᱟᱱᱮ, ᱩᱭᱦᱟᱹᱨ ᱦᱩᱭᱩᱜ ᱠᱟᱱᱟ, ᱵᱟᱪᱮ? ᱦᱮᱸ᱾ ᱯᱞᱟᱱ ᱵᱮᱱᱟᱣ ᱨᱮ ᱪᱷᱩᱴᱟᱹᱣ ᱠᱟᱱᱟ᱾ ᱠᱟᱠᱟ ᱠᱟᱹᱴᱤᱡ ᱫᱤᱢᱟᱜᱽ ᱮ ᱞᱟᱜᱟᱣ ᱧᱚᱜ ᱜᱮᱭᱟ, ᱵᱟᱪᱮ ᱠᱟᱠᱟ? ᱱᱚᱜᱼᱚᱭ ᱱᱚᱝᱠᱟ ᱱᱟᱦᱟᱜ ᱠᱚᱲᱟ ᱠᱚᱵᱚᱱ ᱧᱮᱞ ᱧᱚᱜ ᱠᱮᱫ ᱠᱚᱣᱟ ᱱᱟᱦᱟᱜ ᱱᱚᱛᱮ ᱨᱮ ᱱᱩᱭ ᱱᱩᱠᱩ ᱠᱚᱲᱟ ᱠᱚ ᱟᱵᱚᱨᱮᱱ᱾ ᱟᱨ ᱱᱚᱛᱮ ᱨᱮ ᱱᱩᱭ ᱡᱟᱶᱟᱭ, ᱞᱟᱹᱭ ᱧᱚᱜ ᱵᱮᱱ ᱠᱤᱪᱷᱩ ᱜᱟᱱ᱾ ᱦᱮᱸ, ᱪᱮᱫ ᱞᱮᱠᱟ ᱛᱮᱦᱮᱧᱟᱜ ᱢᱤᱥᱚᱱ ᱛᱟᱵᱚ ᱥᱟᱠᱥᱮᱥᱚᱜᱼᱟ ᱪᱮ ᱵᱟᱝ? ᱥᱟᱠᱥᱮᱥᱚᱜ ᱞᱮᱠᱟ ᱜᱮ ᱵᱩᱡᱷᱟᱹᱜ ᱠᱟᱱᱟ ᱱᱟᱦᱟᱜ᱾ ᱦᱮᱸ? ᱥᱟᱠᱥᱮᱥᱚᱜ ᱞᱮᱠᱟ ᱜᱮ ᱵᱩᱡᱷᱟᱹᱜ ᱠᱟᱱᱟ᱾ ᱟᱫᱚ ᱯᱩᱨᱟᱹ ᱯᱩᱨᱤ᱾ ᱟᱹᱣᱨᱤ ᱵᱚ ᱥᱮᱴᱮᱨᱚᱜᱼᱟ, ᱦᱳᱭ᱾ ᱚᱠᱟ ᱞᱮᱠᱟ ᱱᱟᱦᱟᱜ ᱛᱮᱦᱮᱧᱟᱜ ᱢᱤᱥᱚᱱ ᱥᱟᱠᱥᱮᱥᱚᱜ ᱠᱟᱱᱟ ᱪᱮ ᱵᱟᱝᱟ ᱛᱟᱵᱚ, ᱚᱱᱟ ᱦᱚᱸ ᱵᱷᱤᱰᱤᱭᱳ ᱛᱟᱞᱟ ᱛᱮᱜᱮ ᱱᱟᱦᱟᱜ ᱡᱚᱛᱚᱣᱟᱜ ᱵᱟᱰᱟᱭ ᱦᱚᱪᱚ ᱯᱮᱭᱟ ᱱᱟᱦᱟᱜ ᱛᱟᱵᱚᱱ᱾ ᱟᱨ ᱫᱮᱞᱟ ᱵᱷᱤᱰᱤᱭᱳ ᱥᱟᱶ ᱠᱚᱱᱴᱤᱱᱤᱭᱩ ᱨᱮ ᱛᱟᱦᱮᱱ ᱯᱮ ᱛᱟᱵᱚᱱ, ᱟᱨ ᱟᱹᱰᱤ ᱵᱷᱟᱹᱜᱤ ᱦᱩᱭ ᱫᱟᱲᱮᱭᱟᱜᱼᱟ ᱱᱟᱦᱟᱜ᱾ ᱟᱨ ᱱᱚᱰᱮ ᱫᱚ ᱱᱟᱦᱟᱜ ᱡᱟᱦᱟᱸ ᱤᱫᱤ ᱞᱟᱹᱜᱤᱫ ᱱᱟᱦᱟᱜ ᱵᱚᱱ ᱱᱟᱦᱟᱜ, ᱛᱚ ᱩᱱᱤ ᱫᱚ ᱱᱟᱦᱟᱜ ᱟᱵᱚ ᱵᱟᱠᱷᱨᱟ ᱫᱚ ᱱᱟᱦᱟᱜ ᱢᱮᱱ ᱫᱚ ᱱᱟᱦᱟᱜ, ᱪᱮᱫ ᱞᱮᱠᱟᱧ ᱞᱟᱹᱭᱟ, ᱢᱟᱱᱮ ᱵᱟᱹᱦᱩ ᱦᱚᱲ ᱱᱟᱦᱟᱜ ᱯᱟᱲᱟᱜᱼᱟᱭ, ᱠᱤᱢᱤᱱ ᱯᱟᱲᱟᱜᱼᱟᱭ ᱱᱟᱦᱟᱜ, ᱟᱨ ᱩᱱᱤ ᱵᱟᱠᱷᱨᱟ ᱜᱮ᱾ ᱛᱚ ᱟᱵᱚ ᱞᱟᱹᱜᱤᱫ ᱫᱚ ᱱᱟᱦᱟᱜ ᱛᱤᱱᱟᱹᱜ ᱜᱟᱱ ᱵᱟᱞᱟ ᱠᱩᱲᱤ ᱠᱚ ᱱᱟᱦᱟᱜ ᱵᱚᱱ ᱧᱟᱢᱮᱫ ᱠᱚᱣᱟ ᱪᱮ ᱵᱟᱝᱟ, ᱰᱟᱺᱜᱩᱣᱟᱹ ᱵᱟᱞᱟ ᱠᱚ ᱱᱟᱦᱟᱜ, ᱛᱚ ᱚᱱᱟ ᱜᱮ ᱱᱟᱦᱟᱜ ᱠᱤᱪᱷᱩ ᱜᱟᱱ ᱛᱟᱺᱜᱤ ᱨᱮ ᱛᱟᱦᱮᱱ ᱯᱮ᱾ ᱡᱩᱫᱤ ᱧᱟᱢ ᱠᱚ ᱠᱷᱟᱱ ᱵᱚ ᱤᱱᱡᱚᱭ ᱦᱩᱭᱩᱜᱼᱟ ᱱᱟᱦᱟᱜ᱾ ᱛᱚ ᱟᱯᱮ ᱵᱷᱤᱰᱤᱭᱳ ᱛᱟᱺᱜᱤ ᱨᱮ ᱛᱟᱦᱮᱱ ᱯᱮ, ᱧᱮᱞ ᱟᱵᱚ ᱚᱠᱟ ᱞᱮᱠᱟ ᱛᱤᱱᱟᱹᱜ ᱨᱚᱢᱚᱡᱽ ᱦᱩᱭᱩᱜ ᱠᱟᱱᱟ ᱱᱟᱦᱟᱜ᱾ ᱟᱨ ᱴᱷᱤᱠ ᱜᱮᱭᱟ ᱫᱮᱞᱟ, ᱤᱱᱟᱹᱜ ᱜᱤᱧ ᱢᱮᱱᱟ ᱱᱤᱛᱚᱜ ᱫᱚ᱾ ᱟᱨ ᱚᱱᱟ ᱛᱟᱺᱜᱤ ᱨᱮ ᱛᱟᱦᱮᱱ ᱯᱮ ᱛᱟᱵᱚ, ᱚᱱᱟ ᱛᱟᱺᱜᱤ ᱨᱮ᱾ ᱛᱚ ᱵᱷᱤᱰᱤᱭᱳ ᱨᱮᱜᱮ ᱱᱟᱦᱟᱜ ᱡᱚᱛᱚᱧ ᱥᱟᱢᱵᱟᱣᱟ ᱱᱟᱦᱟᱜ᱾ ᱛᱚ ᱫᱮᱞᱟ ᱵᱚᱱ, ᱤᱱᱟᱹᱜ ᱜᱤᱧ ᱢᱮᱱ ᱠᱟᱜᱼᱟ, ᱡᱟᱹᱥᱛᱤ ᱵᱟᱝ ᱵᱷᱚᱴᱚᱨ ᱵᱷᱚᱴᱚᱨ ᱟᱛᱮ ᱵᱷᱤᱰᱤᱭᱳ ᱢᱟᱲᱟᱝ ᱥᱮᱫ ᱠᱟᱜ ᱨᱮᱜᱮ ᱵᱚᱱ᱾ ᱛᱚ ᱯᱷᱟᱭᱱᱟᱞᱤ ᱱᱤᱛᱚᱜ ᱫᱚ ᱱᱟᱦᱟᱜ ᱚᱱᱟ ᱟᱹᱛᱩ ᱜᱮ ᱱᱟᱦᱟᱜ ᱵᱚ ᱵᱚᱞᱚ ᱟᱠᱟᱱᱟ ᱱᱟᱦᱟᱜ, ᱡᱟᱦᱟᱸ ᱟᱹᱛᱩ ᱱᱟᱦᱟᱜ ᱵᱚ ᱦᱮᱡ ᱟᱠᱟᱱᱟ᱾ ᱟᱨ ᱚᱱᱟ ᱟᱹᱛᱩ ᱨᱮᱭᱟᱜ ᱱᱚᱣᱟ ᱠᱩᱞᱦᱤ ᱵᱚ ᱧᱮᱞ ᱫᱟᱲᱮᱭᱟᱜ ᱠᱟᱱᱟ ᱱᱟᱦᱟᱜ, ᱱᱚᱜᱼᱚᱭ ᱱᱚᱝᱠᱟ ᱢᱮᱱᱟᱜᱼᱟ᱾ ᱟᱨ ᱱᱚᱣᱟ ᱢᱟᱲᱟᱝ ᱯᱟᱥᱴᱟ ᱫᱚ ᱱᱟᱦᱟᱜ ᱠᱤᱪᱷᱤ ᱜᱟᱱ ᱡᱟᱹᱥᱛᱤ ᱫᱚ ᱵᱟᱭ ᱥᱟᱺᱜᱤᱧᱟ, ᱚᱱᱛᱮ ᱦᱚᱸ ᱱᱟᱦᱟᱜ ᱥᱩᱨ, ᱢᱟᱱᱮ ᱟᱹᱰᱤ ᱡᱟᱹᱥᱛᱤ ᱫᱚ ᱵᱟᱭ ᱢᱟᱨᱟᱝ ᱟᱹᱛᱩ ᱫᱚ ᱱᱟᱦᱟᱜ᱾ ᱱᱚᱜᱼᱚᱭ ᱱᱚᱝᱠᱟ ᱟᱨ ᱵᱷᱤᱛ ᱯᱚᱛᱟᱣ ᱠᱚ ᱱᱚᱛᱮ ᱠᱚᱦᱚᱸ ᱟᱹᱰᱤ ᱱᱟᱯᱟᱭ ᱠᱚ ᱯᱚᱛᱟᱣ ᱠᱟᱱᱟ᱾ ᱚᱱᱟ ᱵᱩᱨᱩ ᱠᱚᱪᱟ ᱟᱹᱛᱩ ᱨᱮᱦᱚᱸ ᱢᱟᱱᱮ ᱵᱷᱤᱛ ᱯᱚᱛᱟᱣ ᱫᱚ ᱯᱩᱨᱟᱹ ᱜᱟᱡᱟᱵ ᱜᱮᱭᱟ ᱵᱷᱟᱹᱭ᱾ ᱱᱚᱜᱼᱚᱭ ᱱᱚᱛᱮ ᱧᱮᱞ ᱫᱟᱲᱮᱭᱟᱜ ᱠᱟᱱᱟ ᱯᱮ, ᱱᱚᱛᱮ ᱨᱮᱠᱚ ᱤᱭᱟᱹ ᱠᱟᱜᱼᱟ᱾ ᱟᱨ ᱳᱰᱤᱥᱟ ᱨᱮᱭᱟᱜ ᱢᱟ ᱡᱚᱛᱚ ᱟᱹᱛᱩ ᱫᱷᱟᱨᱟ ᱜᱮ ᱢᱟᱱᱮ ᱵᱮᱥ ᱜᱮᱠᱚ ᱯᱚᱛᱟᱣ ᱫᱷᱟᱨᱟ ᱠᱟᱜᱼᱟ, ᱵᱚᱱ ᱧᱮᱞ ᱵᱟᱲᱟ ᱟᱠᱟᱫ ᱜᱮᱭᱟ ᱱᱟᱦᱟᱜ᱾ ᱟᱨ ᱱᱚᱛᱮ ᱦᱚᱸ ᱤᱱᱟᱹᱜ ᱵᱩᱨᱩ ᱠᱚᱪᱟ ᱟᱹᱛᱩ ᱦᱩᱭ ᱠᱟᱛᱮ ᱦᱚᱸ ᱢᱟᱱᱮ ᱵᱷᱤᱛ ᱯᱚᱛᱟᱣ ᱠᱚᱫᱚ ᱯᱩᱨᱟᱹ ᱛᱟᱡᱟ ᱜᱮᱠᱚ ᱯᱚᱛᱟᱣ ᱟᱠᱟᱫᱼᱟ᱾ ᱟᱨ ᱟᱹᱛᱩ ᱱᱟᱦᱟᱜ ᱵᱚ ᱵᱚᱞᱚ ᱩᱛᱟᱹᱨ ᱟᱠᱟᱱᱟ ᱱᱟᱦᱟᱜ ᱱᱚᱜᱼᱚᱭ ᱱᱚᱝᱠᱟ᱾ ᱟᱨ ᱟᱹᱣᱨᱤ ᱵᱚ ᱵᱚᱞᱚᱱᱟ ᱱᱤᱛᱚᱜ ᱫᱷᱟᱹᱵᱤᱡ ᱛᱮᱦᱚᱸ ᱱᱟᱦᱟᱜ, ᱢᱟᱱᱮ ᱟᱹᱣᱨᱤ ᱠᱚ ᱤᱫᱤ ᱵᱚᱱᱟ ᱱᱟᱦᱟᱜ, ᱟᱨ ᱚᱲᱟᱜ ᱫᱚ ᱟᱹᱣᱨᱤ ᱵᱚ ᱵᱚᱞᱚᱱᱟ᱾ ᱟᱨ ᱫᱮᱞᱟ ᱠᱤᱪᱷᱤ ᱜᱟᱱ ᱠᱩᱞᱦᱤ ᱜᱮᱵᱚ ᱧᱮᱞ ᱧᱚᱜᱟ ᱱᱟᱦᱟᱜ, ᱤᱱᱟᱹ ᱯᱚᱨᱮ ᱦᱟᱸᱜ ᱵᱚ ᱵᱚᱞᱚᱱᱟ ᱱᱟᱦᱟᱜ᱾ ᱟᱨ ᱚᱱᱟᱜᱮ ᱠᱤᱪᱷᱤ ᱜᱟᱱ ᱵᱷᱤᱛ ᱯᱤᱸᱰᱟᱹ ᱱᱚᱛᱮᱱᱟᱜ ᱯᱚᱛᱟᱣ ᱠᱚ ᱚᱠᱟ ᱞᱮᱠᱟ ᱱᱟᱦᱟᱜ ᱠᱚ ᱯᱚᱛᱟᱣ ᱟᱠᱟᱫ, ᱚᱱᱟ ᱠᱚᱜᱮᱧ ᱧᱮᱞ ᱧᱚᱜ ᱦᱚᱪᱚᱭᱮᱫ ᱯᱮ ᱛᱟᱵᱚᱱ᱾ ᱟᱨ ᱚᱲᱟᱜ ᱠᱚᱫᱚ ᱱᱟᱦᱟᱜ ᱟᱹᱣᱨᱤ ᱵᱚ ᱧᱮᱞᱟ ᱱᱟᱦᱟᱜ, ᱚᱠᱟᱴᱟᱜ ᱚᱲᱟᱜ ᱠᱟᱱᱟ ᱱᱟᱦᱟᱜ, ᱚᱱᱟ ᱠᱚᱫᱚ ᱵᱟᱵᱚ ᱵᱟᱰᱟᱭ ᱠᱟᱱᱟ᱾ ᱟᱨ ᱫᱮᱞᱟ, ᱟᱯᱮ ᱜᱮ ᱠᱤᱪᱷᱤ ᱜᱟᱱ ᱱᱚᱰᱮᱱᱟᱜ ᱠᱩᱞᱦᱤᱧ ᱧᱮᱞ ᱧᱚᱜ ᱦᱚᱪᱚᱭᱮᱫ ᱯᱮᱭᱟ ᱱᱟᱦᱟᱜ, ᱤᱱᱟᱹ ᱯᱚᱨᱮ ᱵᱚ ᱵᱚᱞᱚᱱᱟ ᱱᱟᱦᱟᱜ᱾ ᱟᱨ ᱟᱹᱰᱤ ᱢᱟᱨᱟᱝ ᱠᱩᱞᱦᱤ ᱫᱚ ᱵᱟᱝ, ᱱᱚᱰᱮ ᱠᱷᱚᱱ ᱜᱮ ᱢᱮᱱᱫᱚ ᱧᱮᱞ ᱢᱩᱪᱟᱹᱫᱚᱜ ᱠᱟᱱᱟ ᱱᱚᱣᱟ ᱢᱟᱲᱟᱝ ᱯᱟᱥᱴᱟ ᱦᱚᱸ ᱱᱟᱦᱟᱜ, ᱢᱟᱱᱮ ᱱᱚᱰᱮ ᱠᱷᱚᱱ ᱜᱮ ᱢᱟᱱᱮ ᱵᱟᱨᱟᱵᱟᱹᱨᱤ ᱫᱷᱟᱨᱮ ᱨᱮ ᱢᱤᱱᱟᱹᱧᱟ᱾ ᱱᱚᱰᱮ ᱠᱷᱚᱱ ᱦᱟᱱᱛᱮ ᱦᱚᱸ ᱧᱮᱞ ᱢᱩᱪᱟᱹᱫᱚᱜ ᱠᱟᱱᱟ ᱟᱨ ᱱᱟᱛᱮ ᱦᱚᱸ ᱱᱟᱦᱟᱜ ᱱᱚᱰᱮ ᱚᱱᱮ ᱡᱟᱦᱟᱸ ᱛᱤᱱᱟᱹᱜ ᱮᱱᱮ ᱮᱸᱰᱮ ᱱᱟᱦᱟᱜ ᱠᱩᱞᱦᱤ ᱮᱱᱮ ᱮᱸᱰᱮ ᱧᱮᱞᱚᱜ ᱠᱟᱱᱟ ᱪᱮ, ᱮᱸᱰᱮ ᱫᱷᱟᱹᱵᱤᱡ ᱜᱮ ᱢᱮᱱᱟᱜᱼᱟ᱾ ᱟᱨ ᱱᱟᱦᱟ ᱯᱟᱥᱴᱟ ᱦᱚᱸ ᱱᱟᱦᱟᱜ, ᱟᱨ ᱱᱚᱰᱮ ᱱᱟᱦᱟᱜ ᱠᱤᱪᱷᱤ ᱜᱟᱱ ᱴᱟᱨᱱᱤᱝ ᱢᱮᱱᱟᱜᱼᱟ, ᱚᱱᱟᱛᱮ ᱱᱚᱰᱮ ᱱᱟᱦᱟᱜ ᱵᱟᱭ ᱧᱮᱞᱚᱜ ᱠᱟᱱᱟ, ᱠᱟᱹᱡ ᱫᱷᱟᱨᱟ ᱴᱟᱨᱱᱤᱝ ᱢᱮᱱᱟᱜᱼᱟ ᱪᱮ, ᱚᱱᱟᱛᱮ ᱱᱟᱦᱟᱜ ᱵᱟᱠᱷᱟᱱ ᱫᱚ ᱧᱮᱞ ᱢᱩᱪᱟᱹᱫᱚᱜᱼᱟ ᱱᱟᱦᱟᱜ᱾ ᱠᱟᱹᱡ ᱫᱷᱟᱨᱟ ᱱᱚᱰᱮ ᱠᱷᱚᱱ ᱴᱟᱨᱱᱤᱝ ᱢᱮᱱᱟᱜᱼᱟ ᱮᱸᱰᱮ ᱜᱮ ᱱᱟᱦᱟᱜ᱾ ᱟᱨ ᱱᱚᱜᱼᱚᱭ ᱱᱚᱝᱠᱟ ᱱᱚᱰᱮᱱᱟᱜ ᱠᱩᱞᱦᱤ ᱫᱚ ᱱᱟᱦᱟᱜ ᱤᱧ ᱧᱮᱞ ᱧᱚᱜ ᱦᱚᱪᱚ ᱠᱮᱫ ᱯᱮᱭᱟ ᱱᱟᱦᱟᱜ᱾ ᱟᱨ ᱫᱮᱞᱟ ᱵᱞᱚᱜ ᱥᱟᱶ ᱠᱚᱱᱴᱤᱱᱤᱭᱩ ᱨᱮ ᱛᱟᱦᱮᱱ ᱯᱮ, ᱪᱮᱫ ᱞᱮᱠᱟ ᱦᱩᱭᱩᱜ ᱠᱟᱱᱟ ᱛᱮᱦᱮᱧᱟᱜ ᱱᱟᱦᱟᱜ ᱵᱷᱤᱰᱤᱭᱳ ᱱᱟᱦᱟᱜ, ᱛᱚ ᱚᱱᱟᱜᱮ ᱛᱟᱺᱜᱤ ᱨᱮ ᱛᱟᱦᱮᱱ ᱯᱮ ᱛᱟᱵᱚ᱾ ᱫᱮᱞᱟ ᱵᱚᱱ᱾ ᱱᱚᱰᱮᱱᱟᱜ ᱟᱹᱛᱩ ᱰᱤᱴᱮᱞᱥ ᱫᱚ ᱛᱟᱵᱚ ᱱᱚᱣᱟ ᱱᱚᱰᱮ ᱜᱮ ᱠᱟᱹᱡ ᱨᱟᱹᱯᱩᱫ ᱨᱟᱹᱯᱩᱫ ᱫᱷᱟᱨᱟ, ᱢᱟᱱᱮ ᱚᱱᱟ ᱤᱭᱟᱹ ᱫᱚ ᱵᱟᱭ ᱧᱮᱞᱚᱜ ᱠᱟᱱᱟ, ᱴᱷᱟᱹᱣᱠᱟᱹ ᱴᱷᱤᱠᱟᱹᱱᱟ ᱫᱚ ᱠᱟᱹᱡ ᱠᱟᱹᱡ ᱱᱟᱦᱟᱜ ᱧᱮᱞ ᱫᱟᱲᱮᱭᱟᱜ ᱠᱟᱱᱟ ᱯᱮ᱾ ᱟᱹᱛᱩ ᱫᱚ ᱦᱩᱭᱩᱜ ᱠᱟᱱᱟ ᱱᱚᱰᱮ ᱱᱟᱦᱟᱜ ᱠᱷᱤᱡᱽᱨᱤ ᱱᱟᱦᱟᱜ ᱵᱷᱤᱞᱮᱡᱽ, ᱠᱷᱤᱡᱽᱨᱤ ᱠᱟᱹᱦᱩᱵᱮᱲᱟ ᱱᱟᱦᱟᱜ, ᱵᱞᱚᱠ ᱫᱚ ᱵᱤᱡᱮᱛᱟᱲᱟ ᱵᱞᱚᱠ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ ᱱᱟᱦᱟᱜ᱾ ᱟᱨ ᱛᱟᱨᱯᱚᱨᱮ ᱛᱤᱱᱟᱹᱜ, ᱤᱱᱟᱹᱜ ᱜᱮ ᱵᱟᱰᱟᱭ ᱨᱮᱭᱟᱜ ᱫᱚ᱾ ᱟᱹᱛᱩ ᱫᱚ ᱱᱟᱦᱟᱜ ᱠᱷᱤᱡᱽᱨᱤ, ᱴᱚᱞᱟ ᱠᱟᱱᱟ ᱠᱟᱹᱦᱩᱵᱮᱲᱟ ᱱᱟᱦᱟᱜ, ᱟᱨ ᱵᱞᱚᱠ ᱫᱚ ᱵᱤᱡᱮᱛᱟᱲᱟ᱾ ᱱᱚᱰᱮ ᱫᱚ ᱱᱟᱦᱟᱜ ᱵᱚᱱ ᱧᱮᱞ ᱫᱟᱲᱮᱭᱟᱜ ᱠᱟᱱᱟ, ᱚᱸᱰᱮ ᱫᱚ ᱜᱚᱥᱟᱬᱮ ᱞᱮᱠᱟᱱᱟᱜ ᱠᱟᱱᱟ ᱱᱟᱦᱟᱜ, ᱜᱚᱥᱟᱬᱮ ᱜᱮ ᱯᱟᱞᱮᱱᱚᱜ᱾ ᱟᱨ ᱛᱟᱨᱯᱚᱨᱮ ᱱᱚᱰᱮ ᱱᱟᱦᱟᱜ ᱯᱩᱨᱟᱹ ᱛᱩᱢᱫᱟᱜ ᱴᱟᱢᱟᱠ ᱠᱚ ᱫᱚᱦᱚ ᱠᱟᱜᱼᱟ, ᱛᱩᱢᱫᱟᱜ ᱫᱚ ᱵᱟᱹᱪᱩᱜ ᱟᱹᱱᱤᱡ, ᱴᱟᱢᱟᱠ ᱟᱨ ᱪᱚᱲᱪᱚᱲᱤ ᱢᱮᱱᱟᱜᱼᱟ ᱱᱟᱦᱟᱜ᱾ ᱟᱨ ᱱᱮ ᱱᱤᱱᱟᱹᱜ ᱱᱚᱰᱮ ᱢᱮᱱᱟᱜᱼᱟ, ᱜᱚᱥᱟᱬᱮ ᱞᱮᱠᱟ ᱛᱟᱠᱚ ᱢᱮᱱᱟᱜᱼᱟ ᱱᱟᱦᱟᱜ᱾ ᱟᱨ ᱱᱚᱰᱮ ᱵᱚᱱ ᱧᱮᱞ ᱠᱮᱜᱼᱟ ᱱᱟᱦᱟᱜ, ᱡᱟᱦᱟᱸ ᱞᱮᱠᱟ ᱟᱹᱛᱩ ᱫᱚ ᱱᱟᱦᱟᱜ ᱠᱷᱤᱡᱽᱨᱤ ᱱᱟᱦᱟᱜ, ᱟᱨ ᱠᱷᱤᱡᱽᱨᱤ ᱨᱮᱭᱟᱜ ᱜᱮ ᱱᱟᱦᱟᱜ ᱴᱚᱞᱟ ᱛᱟᱠᱚ ᱱᱟᱦᱟᱜ ᱠᱟᱹᱦᱩᱵᱮᱲᱟ ᱱᱟᱦᱟᱜ᱾ ᱟᱨ GP ᱢᱮᱱ ᱫᱚ ᱱᱟᱦᱟᱜ ᱜᱨᱟᱢ ᱯᱚᱧᱪᱟᱭᱮᱛ ᱯᱟᱞᱮᱱᱚᱜ, GP ᱜᱨᱟᱢ ᱯᱚᱧᱪᱟᱭᱮᱛ ᱢᱮᱱᱫᱚ ᱢᱩᱲᱤ ᱠᱚᱪᱟ ᱱᱟᱦᱟᱜ᱾ ᱟᱨ ᱱᱚᱣᱟ ᱫᱚ ᱵᱤᱡᱮᱛᱟᱲᱟ ᱵᱞᱚᱠ ᱨᱮᱭᱟᱜ ᱢᱤᱫᱴᱤᱡ ᱟᱹᱛᱩ ᱠᱟᱱᱟ ᱱᱟᱦᱟᱜ, ᱢᱮᱱᱫᱚ ᱠᱟᱹᱦᱩᱵᱮᱲᱟ ᱱᱟᱦᱟᱜ᱾ ᱟᱨ ᱚᱸᱰᱮ ᱜᱮᱵᱚ ᱦᱮᱡ ᱥᱮᱴᱮᱨ ᱟᱠᱟᱱᱟ᱾ ᱟᱨ ᱱᱚᱜᱼᱚᱭ ᱱᱚᱝᱠᱟ ᱱᱟᱦᱟᱜ ᱠᱤᱪᱷᱤ ᱜᱟᱱ ᱠᱩᱞᱦᱤ ᱠᱚ ᱱᱟᱦᱟᱜ ᱵᱚᱱ ᱧᱮᱞ ᱠᱮᱜᱼᱟ ᱱᱟᱦᱟᱜ᱾ ᱟᱨ ᱱᱤᱛᱚᱜ ᱱᱟᱦᱟᱜ ᱯᱮᱲᱟ ᱚᱲᱟᱜ ᱢᱟ ᱱᱟᱦᱟᱜ ᱟᱹᱣᱨᱤ ᱵᱚ ᱵᱚᱞᱚᱱᱟ ᱱᱟᱦᱟᱜ᱾ ᱟᱨ ᱡᱟᱦᱟᱸ ᱟᱞᱮ ᱠᱩᱞᱦᱤ ᱱᱟᱦᱟᱜ ᱞᱮ, ᱡᱟᱦᱟᱸ ᱯᱟᱥᱴᱟ ᱞᱮ ᱵᱚᱞᱚᱭᱮᱱᱟ ᱱᱚᱣᱟ ᱟᱹᱛᱩ ᱱᱟᱦᱟᱜ, ᱟᱨ ᱚᱱᱟ ᱫᱚ ᱱᱟᱦᱟᱜ ᱪᱟᱸᱫᱚ ᱨᱟᱠᱟᱵ ᱯᱟᱥᱴᱟ ᱠᱷᱚᱱ ᱱᱟᱦᱟᱜ, ᱟᱨ ᱱᱚᱣᱟ ᱫᱚ ᱪᱟᱸᱫᱚ ᱦᱟᱹᱥᱩᱨ ᱯᱟᱥᱴᱟ ᱞᱮ ᱦᱮᱡ ᱟᱠᱟᱱᱟ᱾ ᱟᱨ ᱱᱚᱰᱮ ᱢᱤᱫᱴᱤᱡ ᱟᱹᱰᱤ ᱪᱮᱦᱨᱟ ᱠᱩᱧ ᱢᱮᱱᱟᱜᱼᱟ, ᱨᱤᱝ ᱠᱩᱧ ᱢᱮᱱᱟᱜᱼᱟ, ᱟᱨ ᱯᱩᱨᱟᱹ ᱪᱮᱛᱟᱱ ᱨᱮ ᱫᱟᱜ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱯᱮ ᱱᱚᱰᱮ᱾ ᱟᱨ ᱱᱚᱰᱮ ᱱᱟᱦᱟᱜ ᱫᱟᱜ ᱠᱚ ᱠᱤᱪᱷᱩ ᱠᱚ ᱧᱩ ᱵᱟᱲᱟ ᱧᱚᱜ ᱠᱮᱜᱼᱟ ᱛᱟᱵᱚᱱ ᱱᱟᱦᱟᱜ, ᱧᱩ ᱵᱟᱲᱟ ᱟᱹᱨᱩᱵ ᱵᱟᱲᱟ ᱧᱚᱜ ᱮᱱᱟ ᱠᱚ ᱱᱚᱰᱮ᱾ ᱟᱨ ᱧᱮᱞ ᱵᱟᱲᱟᱭᱮᱫᱼᱟ ᱠᱚ ᱛᱟᱵᱚᱱ ᱱᱚᱛᱮ ᱱᱟᱦᱟᱜ ᱤᱭᱟᱹ ᱠᱚ, ᱠᱩᱞᱦᱤ ᱠᱚ, ᱱᱚᱛᱮᱱᱟᱜ ᱤᱭᱟᱹ ᱠᱚ, ᱥᱤᱱ ᱠᱚ, ᱱᱚᱛᱮ ᱵᱩᱨᱩ ᱫᱷᱟᱨᱮ ᱜᱮᱭᱟ ᱯᱩᱨᱟᱹ ᱛᱟᱵᱚᱱ᱾ ᱟᱨ ᱦᱟᱱᱮ ᱦᱟᱱᱛᱮ ᱱᱟᱦᱟᱜ ᱠᱚ ᱪᱟᱞᱟᱣᱮᱱᱟ, ᱚᱱᱟ ᱪᱮᱛᱟᱱ ᱥᱮᱫ ᱠᱚ ᱨᱟᱠᱟᱵ ᱮᱱᱟ ᱱᱟᱦᱟᱜ ᱛᱟᱵᱚᱱ ᱠᱚᱲᱟ ᱠᱚ, ᱟᱨ ᱤᱧ ᱫᱚ ᱱᱚᱰᱮ ᱜᱮ ᱢᱤᱱᱟᱹᱧᱟ ᱱᱟᱦᱟᱜ᱾ ᱱᱚᱰᱮ ᱠᱟᱹᱡ ᱠᱩᱧ ᱫᱟᱜ ᱤᱧ ᱧᱮᱞ ᱧᱚᱜᱮᱜᱼᱟ ᱱᱚᱰᱮ, ᱟᱵᱚ ᱦᱚᱸ ᱧᱮᱞ ᱧᱚᱜᱟᱵᱚᱱ ᱢᱮᱱᱟ ᱛᱤᱱᱟᱹᱜ ᱪᱮᱛᱟᱱ ᱨᱮ ᱢᱮᱱᱟᱜᱼᱟ ᱫᱟᱜ, ᱢᱮᱱᱮᱫᱼᱟ ᱠᱚ ᱟᱹᱰᱤ ᱪᱮᱛᱟᱱ ᱨᱮ ᱢᱮᱱᱟᱜᱼᱟ᱾ ᱱᱚᱜᱼᱚᱭ ᱯᱩᱨᱟᱹ ᱱᱚᱰᱮ ᱯᱩᱨᱟᱹ ᱵᱩᱨᱩ ᱪᱮᱛᱟᱱ ᱜᱮ ᱟᱹᱛᱩ ᱫᱚ, ᱞᱮᱠᱤᱱ ᱯᱩᱨᱟᱹ ᱫᱟᱜ ᱢᱮᱱᱟᱜᱼᱟ, ᱯᱩᱨᱟᱹ ᱪᱮᱛᱟᱱ ᱨᱮ ᱢᱮᱱᱟᱜᱼᱟ ᱫᱟᱜ ᱫᱚ ᱯᱩᱨᱟᱹ᱾ ᱟᱨᱮ ᱵᱷᱟᱹᱭ, ᱩᱱᱟᱹᱜ ᱪᱟᱹᱴᱟᱹᱱᱤ ᱨᱮ ᱫᱟᱜ ᱢᱟᱱᱮ ᱩᱱᱟᱹᱜ ᱪᱮᱛᱟᱱ ᱨᱮ ᱢᱮᱱᱟᱜᱼᱟ ᱱᱚᱰᱮ ᱠᱷᱚᱱ᱾ ᱟᱨ ᱱᱚᱰᱮ ᱠᱷᱚᱱ ᱯᱟᱭᱤᱯ ᱠᱟᱛᱮ ᱠᱚ ᱚᱰᱚᱠᱟ ᱱᱚᱛᱮ ᱱᱟᱦᱟᱜ ᱠᱤᱪᱷᱤ ᱜᱟᱱ ᱵᱟᱜᱟᱱ ᱠᱚ ᱪᱮᱫ ᱠᱚ ᱚᱱᱛᱮ ᱠᱚ ᱠᱚᱨᱟᱣ ᱠᱟᱱᱟ, ᱚᱱᱟ ᱠᱚᱦᱚᱸ ᱠᱚ ᱵᱟᱜᱟᱱ ᱠᱚ ᱪᱮ ᱪᱮᱫ ᱠᱚ ᱚᱱᱛᱮ ᱱᱟᱦᱟᱜ ᱠᱚ ᱠᱚᱨᱟᱣ ᱟᱠᱟᱫ, ᱛᱚ ᱚᱱᱟ ᱠᱚ ᱥᱮᱫ ᱫᱟᱜ, ᱚᱱᱟ ᱠᱚ ᱥᱮᱫ ᱞᱟᱹᱜᱤᱫ ᱫᱟᱜ ᱱᱚᱰᱮ ᱠᱷᱚᱱ ᱠᱚ ᱥᱟᱯᱞᱟᱭᱮᱫᱼᱟ ᱱᱟᱦᱟᱜ᱾ ᱟᱨ ᱡᱚᱢ ᱮᱢᱟᱱ ᱧᱩ ᱮᱢᱟᱱ ᱛᱮᱢᱟᱱ ᱱᱚᱰᱮ ᱠᱷᱚᱱ ᱜᱮ ᱱᱟᱦᱟᱜ ᱠᱚ ᱤᱫᱤᱭᱟ᱾ ᱟᱹᱰᱤ ᱪᱮᱦᱨᱟ ᱠᱩᱧ ᱢᱮᱱᱟᱜᱼᱟ ᱱᱚᱰᱮ, ᱦᱚᱯᱚᱱ ᱥᱟᱺᱦᱤᱡ ᱠᱩᱧ ᱱᱟᱦᱟᱜ᱾ ᱚᱠᱟ ᱨᱮᱯᱮ ᱤᱭᱟᱹ ᱧᱟᱢ ᱠᱮᱫ ᱠᱚᱣᱟ ᱱᱩᱠᱩ ᱫᱚ? ᱫᱟᱨᱮ ᱨᱮᱜᱮ ᱟᱨ ᱚᱠᱟ ᱨᱮᱠᱚ ᱧᱟᱢᱚᱜᱼᱟ? ᱵᱟᱲᱜᱮ ᱠᱷᱚᱱ ᱜᱮ ᱢᱮᱱᱟᱜ ᱫᱚ ᱫᱟᱨᱮ᱾ ᱵᱟᱵᱟ, ᱵᱩᱨᱩ ᱠᱚᱪᱟ ᱫᱷᱟᱨᱟ ᱜᱮᱭᱟ ᱪᱮ ᱱᱚᱛᱮ? ᱦᱟᱣ ᱠᱚᱴᱟ ᱠᱚ ᱡᱩᱨ ᱠᱮᱜᱼᱟ ᱛᱟᱞᱮ ᱱᱩᱠᱩ᱾ ᱵᱷᱮᱜᱟᱨ ᱢᱟᱫᱟᱨ᱾ ᱦᱮᱸ? ᱢᱟᱫᱟᱨ ᱠᱷᱚᱱ ᱞᱮ ᱨᱮᱡ ᱟᱠᱟᱫ ᱠᱚᱣᱟ᱾ ᱵᱤᱞᱟᱹᱛᱤ ᱡᱚ᱾ ᱵᱤᱞᱟᱹᱛᱤ ᱢᱟᱫᱟᱨ ᱡᱚ᱾ ᱡᱟᱦᱟᱸ ᱵᱤᱞᱟᱹᱛᱤ ᱡᱚᱜᱼᱟ, ᱚᱱᱟ ᱢᱟᱫᱟᱨ᱾ ᱢᱟᱫᱟᱨ᱾ ᱦᱮᱸ᱾ ᱦᱚᱲ ᱫᱚᱠᱚ ᱧᱮᱞ ᱟᱠᱟᱫ ᱪᱮ ᱵᱤᱞᱟᱹᱛᱤ ᱢᱟᱫᱟᱨ᱾ ᱦᱮᱸ᱾ ᱵᱤᱞᱟᱹᱛᱤ ᱢᱟᱫᱟᱨ᱾ ᱦᱳᱭ᱾ ᱢᱟᱫᱟᱨ ᱡᱚᱜᱼᱟ ᱵᱤᱞᱟᱹᱛᱤ᱾ ᱜᱟᱱ ᱟᱠᱟᱫ ᱯᱮ ᱛᱟᱵᱚᱱ? ᱯᱩᱨᱟᱹ ᱜᱮ᱾ ᱱᱤᱛᱚᱜ ᱫᱚ ᱱᱟᱦᱟᱜ ᱱᱚᱜᱼᱚᱭ ᱱᱚᱝᱠᱟ ᱜᱟᱞᱢᱟᱨᱟᱣ ᱦᱩᱭᱩᱜ ᱠᱟᱱᱟ ᱟᱨ ᱯᱮᱲᱟ ᱚᱲᱟᱜ ᱫᱚ ᱯᱩᱨᱟᱹ ᱞᱮ ᱮᱱᱴᱨᱤ ᱩᱛᱟᱹᱨ ᱠᱮᱜᱼᱟ ᱱᱟᱦᱟᱜ᱾ ᱟᱨ ᱜᱟᱞᱢᱟᱨᱟᱣ ᱦᱩᱭᱩᱜ ᱠᱟᱱᱟ᱾ ᱫᱮ, ᱪᱮᱫ ᱞᱟᱜᱟᱣ ᱧᱚᱜ᱾ ᱥᱤᱵᱤᱞ ᱥᱤᱵᱤᱞᱮᱢ ᱨᱚᱲ ᱞᱮᱠᱟ ᱢᱚᱱᱮᱛᱮ, ᱥᱤᱵᱤᱞ ᱥᱤᱵᱤᱞᱮᱢ ᱨᱚᱲ ᱞᱮᱠᱟ ᱢᱚᱱᱮᱛᱮ, ᱦᱮᱲᱮᱢ ᱠᱟᱥᱟᱢ ᱪᱟᱠᱷᱟᱭ ᱵᱩᱞᱵᱩᱞᱛᱮ᱾ ᱛᱤᱱᱟᱹᱜ ᱰᱷᱮᱨ ᱯᱮ ᱧᱩ ᱠᱮᱫ ᱛᱟᱵᱚ? ᱫᱮᱠᱷᱟᱣ ᱯᱮ᱾ 4 ᱜᱤᱞᱟᱥ ᱢᱟᱛᱨᱚ? ᱦᱮᱸ᱾ ᱫᱮᱠᱷᱟᱣ ᱧᱚᱜ ᱢᱮ, ᱱᱩᱠᱩ ᱛᱟᱞᱮ ᱱᱚᱜᱼᱚᱭ ᱱᱚᱝᱠᱟ ᱯᱩᱨᱟᱹ ᱠᱚ ᱤᱭᱟᱹ ᱠᱟᱜᱼᱟ ᱱᱮ᱾ ᱯᱩᱨᱟᱹ ᱩᱛᱟᱹᱨ ᱠᱟᱜᱼᱟ ᱠᱚ᱾ ᱟᱨ ᱪᱟᱠᱷᱱᱟ ᱢᱮᱱᱟᱜᱼᱟ ᱱᱚᱰᱮ᱾ ᱱᱚᱜᱼᱚ ᱱᱚᱝᱠᱟ ᱞᱮ ᱡᱚᱢᱮᱫ ᱠᱚᱣᱟ᱾ ᱵᱟᱵᱟ ᱦᱚᱲ ᱠᱟᱱᱟᱞᱮ ᱟᱞᱮ ᱫᱚ᱾ ᱦᱳᱭ᱾ ᱟᱯᱟᱛ ᱠᱚ᱾ ᱪᱮᱫ ᱞᱮᱠᱟ? ᱦᱳᱭ, ᱟᱞᱮ ᱫᱚ ᱵᱟᱵᱟ ᱠᱚ ᱠᱟᱱᱟᱞᱮ᱾ ᱦᱳᱭ, ᱦᱳᱭ, ᱦᱳᱭ᱾ ᱦᱳᱭ, ᱚᱠᱟ ᱞᱮᱠᱟ ᱵᱟᱵᱟ ᱨᱮᱦᱚᱸ᱾ ᱦᱳᱭ᱾ ᱟᱞᱮ ᱫᱚ ᱩᱱᱤ ᱡᱟᱶᱟᱭ ᱱᱟᱜ ᱵᱟᱵᱟ ᱠᱟᱱᱟᱞᱮ ᱟᱞᱮ ᱫᱚ ᱱᱟᱜ᱾ ᱚ, ᱵᱟᱞᱟ, ᱦᱳᱭ, ᱟᱫᱚ ᱱᱟᱜ ᱵᱟᱵᱚ ᱪᱤᱱᱦᱟᱹᱯ ᱟᱠᱟᱱ ᱫᱚ᱾ ᱢᱟᱥᱮ, ᱢᱟᱥᱮ᱾ ᱛᱚᱵᱮ ᱟᱡᱚ ᱧᱚᱜ ᱦᱩᱭᱩᱜᱼᱟ ᱥᱮ ᱪᱮᱫ ᱞᱮᱠᱟ? ᱦᱚᱸ᱾ ᱟᱨ ᱱᱚᱜᱼᱚᱭ ᱱᱚᱝᱠᱟ ᱱᱟᱣᱟ ᱨᱮᱢᱟ ᱱᱟᱦᱟᱜ ᱵᱟᱵᱚ ᱪᱤᱱᱦᱟᱹᱯ ᱟᱠᱟᱱᱟ ᱱᱟᱦᱟᱜ, ᱚᱠᱚᱭ ᱠᱚ ᱚᱠᱟ ᱞᱮᱠᱟᱱᱟᱜ ᱥᱟᱹᱜᱟᱹᱭ ᱱᱟᱦᱟᱜ, ᱦᱮᱸ ᱪᱮ? ᱦᱳᱭ, ᱦᱳᱭ, ᱚᱱᱮ ᱚᱱᱠᱟᱱᱟᱜ᱾ ᱦᱚᱸ, ᱢᱟ᱾ ᱫᱚᱝ ᱢᱟ ᱮᱱᱮᱡ ᱜᱮ ᱟᱯᱮ ᱜᱮ, ᱱᱚᱜᱼᱚᱭ ᱱᱚᱝᱠᱟ ᱡᱚᱢ ᱜᱮ ᱟᱹᱣᱨᱤ ᱯᱮ ᱡᱚᱢ ᱦᱩᱭᱩᱜᱼᱟ, ᱪᱮᱠᱟ ᱵᱚ ᱮᱱᱮᱡᱼᱟ ᱢᱟ? ᱮᱠᱫᱚᱢ ᱜᱮ ᱵᱟᱨᱭᱟ ᱜᱟᱱᱤᱧ ᱜᱚᱜᱟ, ᱯᱮᱭᱟ ᱜᱟᱱ, ᱵᱟᱨᱭᱟ, ᱢᱤᱫᱴᱤᱡ ᱫᱚ ᱵᱟᱝᱟ᱾ ᱟᱞᱮ ᱦᱚᱸᱞᱮ ᱥᱟᱸᱜᱮ ᱜᱮᱭᱟ, ᱛᱤᱱᱟᱹᱜ ᱮᱠᱮᱱ ᱵᱟᱞᱟ ᱜᱮᱞᱮ ᱯᱮᱨᱮᱡ ᱟᱠᱟᱱᱟ᱾ ᱦᱚᱸ᱾ ᱢᱟ, ᱢᱟ, ᱢᱟ᱾ ᱦᱚᱸ᱾ ᱦᱳᱭ, ᱦᱳᱭ᱾ ᱦᱳᱭ, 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 ᱦᱳᱭ᱾ ᱩᱱᱤ ᱦᱚᱸ ᱵᱟᱞᱟ ᱜᱮ᱾ ᱮᱠᱮᱱ ᱵᱟᱞᱟ ᱜᱮᱞᱮ ᱯᱮᱨᱮᱡ ᱟᱠᱟᱱᱟ᱾ ᱵᱟᱞᱟ ᱜᱮ᱾ ᱟᱞᱮ ᱜᱟᱡᱚᱭᱟᱜ ᱵᱩᱰᱷᱤ ᱫᱚ ᱢᱮᱱ ᱫᱚᱞᱮ ᱢᱮᱱᱮᱫ ᱜᱮᱭᱟ, ᱵᱟᱞᱟ ᱠᱚᱫᱚ ᱠᱚ ᱦᱮᱡ ᱟᱠᱟᱱᱟ ᱪᱮ ᱵᱟᱝᱟ? ᱢᱟᱥᱮ᱾ ᱮ ᱵᱟᱵᱟ ᱨᱮ᱾ ᱮᱠᱮᱱ ᱵᱟᱞᱟ ᱜᱮ᱾ ᱮ ᱵᱟᱞᱟ ᱠᱚ᱾ ᱦᱚᱸ, ᱢᱟ᱾ ᱛᱩᱢᱫᱟᱜ ᱨᱩᱭᱟ ᱛᱚᱢ᱾ ᱮᱠᱫᱚᱢ ᱜᱮ, ᱯᱩᱨᱟᱹ᱾ ᱪᱮᱫ ᱢᱮᱱᱟᱜᱼᱟ? ᱟᱪᱪᱷᱟ, ᱱᱚᱣᱟ ᱫᱚ ᱯᱷᱩᱴᱟᱹ ᱜᱮ ᱛᱟᱦᱮᱱᱟ ᱪᱮ ᱵᱚᱰᱮ ᱛᱟᱦᱮᱱᱟ? ᱯᱷᱩᱴᱟᱹ ᱜᱮ ᱛᱟᱦᱮᱱᱟ ᱪᱮ ᱵᱚᱰᱮ ᱛᱟᱦᱮᱱᱟ? ᱯᱟᱥᱮ ᱵᱚᱰᱮᱜᱼᱟ? ᱟᱥᱞᱤ᱾ ᱦᱩᱭᱱᱟ, ᱦᱩᱭᱱᱟ᱾ ᱪᱚᱞ᱾ ᱫᱮᱞᱟ, ᱫᱮᱞᱟ᱾ ᱪᱚ, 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 ᱵᱟᱵᱚᱴ ᱨᱮ, ᱵᱟᱵᱚᱴ ᱨᱮ᱾ ᱵᱟᱥ᱾ ᱦᱚᱸ, ᱜᱟᱱ ᱟᱠᱟᱱᱟ᱾